ᱜᱚᱢᱠᱮ, ᱡᱚᱦᱟᱨ ᱜᱮ᱾ ᱡᱚᱦᱟᱨ᱾ ᱡᱚᱦᱟᱨ ᱥᱟᱱᱟᱢ ᱠᱚ᱾ ᱛᱮᱦᱮᱧ ᱟᱹᱞᱤᱧᱟᱜ ᱛᱟᱹᱨᱤ ᱨᱮ ᱵᱟᱨᱭᱟ ᱯᱮᱲᱟ ᱦᱚᱲ ᱠᱤᱱ ᱦᱮᱡ ᱟᱠᱟᱱᱟ ᱟᱨ ᱱᱩᱠᱤᱱᱟᱜ ᱩᱯᱨᱩᱢ ᱵᱚᱱ ᱵᱟᱲᱟᱭᱟ᱾ ᱜᱚᱢᱠᱮ, ᱟᱹᱵᱤᱱ ᱵᱤᱱ ᱞᱟᱹᱭᱟ ᱟᱹᱵᱤᱱᱟᱜ ᱧᱩᱛᱩᱢ? ᱤᱧᱟᱹᱜ ᱫᱚ ᱵᱟᱹᱡᱩᱱ ᱦᱟᱸᱥᱫᱟ᱾ ᱵᱟᱹᱡᱩᱱ ᱦᱟᱸᱥᱫᱟ᱾ ᱟᱨ ᱱᱩᱠᱤᱱ ᱫᱚ ᱢᱟᱥᱴᱟᱨ ᱦᱚᱸ ᱠᱟᱱᱟ ᱠᱤᱱ, ᱜᱤᱫᱽᱨᱟᱹ ᱠᱤᱱ ᱯᱟᱲᱦᱟᱣ ᱠᱚᱣᱟ᱾ ᱟᱨ ᱦᱟᱱᱟ ᱥᱟᱭ ᱨᱮᱠᱤᱱ ᱫᱩᱲᱩᱵ ᱟᱠᱟᱱᱟ᱾ ᱟᱹᱵᱤᱱ ᱫᱚ ᱜᱚᱢᱠᱮ? ᱟᱹᱞᱤᱧ ᱫᱚ ᱱᱩᱠᱤᱱ ᱵᱟᱹᱡᱩᱱ ᱨᱮᱱ ᱵᱚᱭᱦᱟ ᱠᱟᱱᱟᱞᱤᱧ᱾ ᱵᱚᱭᱦᱟ ᱠᱟᱱᱟ ᱠᱤᱱ᱾ ᱦᱳᱭ, ᱟᱫᱚ ᱱᱩᱠᱤᱱ ᱫᱚ ᱱᱚᱝᱠᱟᱱ ᱯᱮᱲᱟ ᱠᱟᱱᱟ ᱠᱤᱱ, ᱱᱩᱠᱤᱱ ᱫᱚ ᱢᱟᱲᱟᱝ ᱠᱤᱰᱱᱤ ᱟᱡᱟᱨᱤᱭᱟᱹ ᱠᱤᱱ ᱛᱟᱦᱮᱸ ᱠᱟᱱᱟ, ᱱᱩᱠᱤᱱ ᱵᱟᱹᱡᱩᱱ ᱜᱚᱢᱠᱮ ᱛᱟᱹᱠᱤᱱ ᱫᱚ, ᱵᱟᱹᱡᱩᱱ ᱥᱟᱨ ᱛᱟᱹᱠᱤᱱ ᱫᱚ᱾ ᱟᱨ ᱟᱹᱠᱤᱱ ᱜᱮᱵᱚᱱ ᱠᱩᱞᱤ ᱠᱤᱱᱟ, ᱥᱟᱨ, ᱱᱚᱰᱮ ᱟᱹᱵᱤᱱ ᱟᱹᱞᱤᱧ ᱴᱷᱮᱱ ᱠᱤᱰᱱᱤ ᱛᱤᱱᱟᱹᱜ ᱫᱤᱱ ᱵᱤᱱ ᱴᱨᱤᱴᱢᱮᱱᱴ ᱮᱱᱟ, ᱟᱹᱵᱤᱱ ᱵᱤᱱ ᱞᱟᱹᱭ ᱧᱚᱜᱟ᱾ ᱱᱚᱰᱮ ᱟᱹᱞᱤᱧ 2 ᱢᱟᱥ 2 ᱥᱚᱯᱛᱟᱦᱚ ᱦᱩᱭ ᱟᱠᱟᱱᱟ᱾ 2 ᱢᱟᱥ 2 ᱥᱚᱯᱛᱟᱦᱚ, ᱢᱟᱱᱮ 2.5 ᱢᱟᱹᱦᱱᱟᱹ ᱫᱚ᱾ ᱦᱮᱸ᱾ ᱚᱱᱠᱟ ᱢᱮᱱ ᱜᱟᱱᱚᱜᱼᱟ, ᱦᱮᱸ? ᱦᱳᱭ, ᱚᱱᱟ ᱢᱮᱱ ᱜᱟᱱᱚᱜᱼᱟ᱾ 2.5 ᱢᱟᱹᱦᱱᱟᱹ, 2.5 ᱢᱟᱹᱦᱱᱟᱹ ᱨᱮ ᱱᱤᱛᱚᱜ ᱛᱟᱹᱵᱤᱱ ᱱᱚᱨᱢᱟᱞ ᱟᱠᱟᱱᱟ, ᱵᱮᱥ ᱦᱮᱡ ᱟᱠᱟᱱᱟ᱾ ᱦᱚᱸ᱾ ᱟᱨ ᱛᱤᱱᱟᱹᱜ ᱫᱤᱱ ᱠᱷᱚᱱ ᱢᱟᱲᱟᱝ ᱮᱴᱟᱜ ᱠᱚᱨᱮ ᱵᱤᱱ ᱨᱟᱱᱚᱜ ᱠᱟᱱ ᱛᱟᱦᱮᱸᱫ? ᱚᱱᱟ ᱵᱤᱱ ᱞᱟᱹᱭ ᱟᱹᱞᱤᱧ ᱚᱱᱠᱟ ᱢᱟ ᱞᱟᱜᱽᱵᱷᱟᱜᱽ 5 ᱥᱟᱞ ᱦᱩᱭ ᱜᱚᱫ ᱮᱱᱟ᱾ ᱮᱴᱟᱜ ᱠᱚᱨᱮ ᱨᱟᱱ ᱨᱟᱱ ᱛᱮ᱾ ᱮᱴᱟᱜ ᱨᱮᱭᱟᱜ ᱨᱟᱱ ᱨᱟᱱ ᱛᱮ 5 ᱥᱟᱞ ᱦᱩᱭ ᱞᱮᱱᱟ᱾ ᱦᱳᱭ᱾ ᱟᱨ ᱚᱱᱟ ᱠᱷᱚᱱ ᱢᱟᱹᱫᱽ ᱨᱮ ᱱᱚᱰᱮᱱᱟᱜ ᱛᱤᱱᱟᱹᱜ, ᱱᱚᱣᱟ ᱨᱟᱱ, ᱟᱹᱞᱤᱧ ᱴᱷᱮᱱᱟᱜ ᱨᱟᱱ ᱛᱤᱱᱟᱹᱜ ᱯᱚᱨᱤᱵᱚᱨᱛᱚᱱ ᱵᱤᱱ ᱵᱩᱡᱷᱟᱹᱣ ᱠᱮᱫᱟ? ᱪᱮᱧᱡᱽ ᱛᱤᱱᱟᱹᱜ ᱵᱤᱱ ᱵᱩᱡᱷᱟᱹᱣ ᱠᱮᱫᱟ? ᱵᱟᱝ, ᱟᱹᱰᱤ ᱟᱹᱰᱤ ᱛᱮᱫ ᱯᱚᱨᱤᱵᱚᱨᱛᱚᱱ᱾ ᱵᱤᱥᱥᱟᱥ, ᱚᱱᱠᱟ ᱯᱟᱹᱛᱭᱟᱹᱣ ᱦᱩᱭ ᱮᱱᱟ, ᱢᱟᱱᱮ ᱟᱹᱰᱤ ᱛᱮᱫ ᱠᱚᱴᱟ ᱜᱮᱭᱟ ᱯᱟᱞᱮ ᱨᱟᱱ᱾ ᱢᱟᱱᱮ ᱢᱟᱲᱟᱝ ᱫᱚ ᱱᱚᱝᱠᱟ ᱛᱟᱦᱮᱸ ᱠᱟᱱᱟ ᱪᱮᱛᱟᱭ, ᱱᱩᱭᱟᱜ ᱤᱭᱟᱹ ᱢᱟ ᱠᱨᱤᱴᱤᱱᱟᱭᱤᱱ ᱴᱳᱴᱟᱞᱤ ᱛᱩ ᱠᱷᱚᱱ ᱜᱮ ᱵᱟᱭ ᱠᱚᱢᱚᱜ᱾ ᱰᱟᱣᱩᱱ ᱜᱮ ᱵᱟᱭ ᱰᱟᱣᱩᱱ᱾ ᱰᱟᱣᱩᱱ ᱜᱮ ᱵᱟᱝ᱾ ᱡᱟᱦᱟᱸ ᱛᱤᱱᱟᱹᱝ ᱨᱮᱭᱟᱝ ᱟᱵᱚ ᱱᱚᱰᱮ ᱦᱩᱭᱱᱟ, ᱟᱹᱰᱤ ᱜᱚᱴᱟᱝ ᱚᱱᱠᱟ ᱢᱟ ᱫᱟᱬᱟ ᱦᱩᱭ ᱟᱠᱟᱱ ᱜᱮᱭᱟ, ᱟᱡ ᱥᱟᱶ ᱛᱮᱞᱤᱧ ᱫᱟᱬᱟ ᱟᱠᱟᱫᱼᱟ, ᱥᱮᱱ ᱟᱠᱟᱫ ᱜᱮᱭᱟᱞᱤᱧ᱾ ᱛᱚᱵᱮ ᱚᱠᱟᱨᱮ 2 ᱢᱟᱹᱦᱱᱟᱹ ᱦᱚᱸ ᱡᱚᱢ ᱟᱠᱟᱱᱟ, 2.5 ᱢᱟᱹᱦᱱᱟᱹ ᱦᱚᱸ ᱡᱚᱢ ᱟᱠᱟᱱᱟ, 3 ᱦᱚᱸ ᱪᱟᱹᱞᱩ ᱟᱠᱟᱱᱟ, 5 ᱥᱟᱞ ᱠᱟᱛᱷᱟ ᱢᱟ ᱥᱩᱨ ᱵᱟᱝ ᱠᱟᱱᱟ᱾ ᱡᱟᱦᱟᱸ ᱨᱮ ᱦᱚᱲ ᱠᱚ ᱢᱮᱱ ᱠᱷᱟᱱ ᱚᱸᱰᱮ ᱜᱮᱞᱤᱧ ᱫᱟᱹᱲ ᱟᱠᱟᱫᱼᱟ, ᱛᱚᱵᱮ ᱚᱠᱟ ᱨᱮᱦᱚᱸ ᱥᱟᱠᱥᱮᱥ ᱢᱟ ᱵᱟᱹᱞᱤᱧ ᱥᱟᱠᱥᱮᱥ ᱞᱮᱱᱟ᱾ ᱚᱛᱷᱚᱪᱚ ᱱᱚᱰᱮ ᱱᱩᱠᱤᱱ ᱢᱟᱪᱮᱛ ᱵᱟᱹᱵᱩ ᱛᱟᱹᱠᱤᱱᱟᱜ ᱨᱟᱱ ᱡᱚᱢ ᱠᱟᱛᱮ ᱡᱟᱦᱳ ᱱᱚᱜᱼᱚᱭ ᱱᱤᱡ 2.5 ᱢᱟᱥ ᱦᱚᱸ ᱟᱹᱣᱨᱤ ᱤᱭᱟᱹ ᱨᱮᱜᱮ ᱱᱟᱦᱟᱜ ᱢᱮᱱ ᱞᱮᱠᱷᱟᱱ ᱠᱟᱛᱷᱟ ᱠᱞᱤᱭᱟᱨ ᱟᱠᱟᱱᱟ ᱠᱤᱱ, ᱢᱟᱱᱮ 2 ᱯᱚᱭᱮᱱᱴ ᱠᱷᱚᱱ ᱱᱤᱛ ᱫᱚ ᱪᱮᱫ ᱞᱮᱠᱟ ᱪᱟᱵᱟ ᱥᱟᱞᱟᱜ ᱤᱭᱟᱹᱭᱮᱱᱟ, 1.7 ᱨᱮ ᱦᱮᱱᱟᱜᱼᱟ᱾ ᱟᱫᱚ ᱠᱞᱤᱭᱟᱨ ᱟᱠᱟᱱᱟ ᱚᱱᱟ ᱫᱚ, ᱚᱱᱟ ᱫᱚ ᱢᱤᱫᱴᱤᱡ ᱚᱵᱷᱟᱵ ᱤᱭᱟᱹ ᱠᱟᱱ ᱜᱮ ᱛᱟᱦᱮᱸᱫ, ᱚᱱᱟ ᱫᱚ ᱨᱟᱱ ᱠᱤᱪᱷᱩ ᱵᱟᱭ ᱯᱩᱨᱟᱹᱣ ᱟᱠᱟᱱᱟ ᱥᱮ ᱟᱨ ᱠᱳᱨᱥ ᱢᱟ ᱵᱟᱭ ᱯᱩᱨᱟᱹᱣ ᱠᱟᱱᱟ, ᱮᱱᱛᱮ ᱨᱮᱦᱚᱸ ᱱᱚᱨᱢᱟᱞ ᱟᱠᱟᱱᱟ᱾ ᱟᱫᱚ ᱟᱨ ᱠᱟᱹᱡ ᱤᱧ ᱡᱚᱢ ᱧᱚᱜᱟ ᱨᱟᱱ᱾ ᱨᱟᱱ ᱞᱤᱧ ᱡᱚᱢ ᱧᱚᱜᱟ, ᱦᱳᱭ᱾ ᱮᱠᱥᱴᱨᱟ ᱛᱮ ᱞᱮᱠᱟ᱾ ᱮᱠᱥᱴᱨᱟ ᱛᱮ ᱞᱮᱠᱟ ᱡᱚᱢ ᱧᱚᱜ ᱦᱩᱭᱩᱜᱼᱟ, ᱚᱱᱟ ᱢᱟ ᱥᱟᱹᱨᱤ ᱠᱟᱛᱷᱟ ᱜᱮ᱾ ᱟᱨ ᱛᱤᱱᱟᱹᱜ ᱥᱟᱺᱜᱤᱧ ᱥᱟᱺᱜᱤᱧ ᱠᱚᱨᱮᱱᱟᱜ ᱨᱟᱱ ᱵᱤᱱ ᱡᱚᱢ ᱞᱮᱫᱼᱟ? ᱛᱤᱱᱟᱹᱜ ᱡᱟᱭᱜᱟ ᱨᱮᱭᱟᱜ ᱨᱟᱱ ᱵᱤᱱ ᱡᱚᱢ ᱞᱮᱫᱼᱟ? ᱮᱠᱫᱚᱢ ᱡᱟᱦᱟᱸ ᱜᱮ ᱦᱟᱱᱮ ᱳᱭᱮᱥᱴ ᱵᱮᱝᱜᱚᱞ ᱛᱚᱠ ᱞᱤᱧ ᱥᱮᱴᱮᱨ ᱞᱮᱱᱟ, ᱵᱟᱥᱟ ᱵᱩᱨᱩ᱾ ᱵᱟᱥᱟ ᱵᱩᱨᱩ ᱠᱷᱚᱱ ᱦᱚᱸ, ᱤᱱᱟᱹ ᱯᱚᱨᱮ ᱱᱚᱰᱮ ᱛᱤᱨᱤᱝ, ᱦᱳᱭ, ᱛᱤᱨᱤᱝ, ᱦᱳᱭ᱾ ᱴᱷᱤᱠ ᱜᱮᱭᱟ, ᱚᱱᱟ ᱥᱮᱫ ᱜᱮ ᱞᱟᱹᱭ ᱵᱤᱱ ᱦᱟᱸᱜ, ᱟᱹᱛᱩ ᱫᱚ ᱟᱞᱚ ᱵᱤᱱ ᱞᱟᱹᱭᱟ᱾ ᱦᱳᱭ, ᱚᱱᱛᱮ ᱛᱤᱨᱤᱝ ᱯᱟᱠᱷᱟ ᱯᱟᱠᱷᱤ, ᱦᱟᱛᱟ ᱯᱟᱠᱷᱟ ᱯᱟᱠᱷᱤ᱾ ᱦᱟᱛᱟ ᱥᱮᱫ, ᱦᱳᱭ, ᱦᱳᱭ᱾ ᱯᱮᱭᱟ ᱢᱟ ᱦᱩᱭᱮᱱᱟ᱾ ᱦᱳᱭ, ᱦᱳᱭ, ᱦᱳᱭ᱾ ᱱᱚᱛᱮ ᱡᱳᱥᱤᱯᱩᱨ ᱦᱩᱭᱮᱱᱟ, ᱡᱟᱢᱵᱮᱲᱟ ᱦᱩᱭᱮᱱᱟ, ᱛᱟᱯᱚᱨᱮ ᱱᱚᱛᱮ ᱡᱟᱢᱫᱟ ᱦᱩᱭᱮᱱᱟ, ᱡᱟᱢᱫᱟ ᱥᱮᱫ ᱨᱮ ᱵᱟᱵᱟᱨᱤᱭᱟ ᱦᱩᱭᱮᱱᱟ᱾ ᱛᱟᱯᱚᱨᱮ ᱚᱱᱠᱟᱛᱮ ᱟᱨᱦᱚᱸ ᱩᱱᱠᱩ ᱠᱟᱹᱡ ᱠᱟᱹᱡ ᱠᱚᱢᱟ ᱱᱟᱦᱟᱜ ᱦᱮᱱᱟᱜ ᱢᱮᱱᱟᱜ ᱠᱟᱜ ᱠᱚᱜᱮᱭᱟ᱾ ᱦᱳᱭ᱾ ᱢᱟᱱᱮ 5 ᱥᱮᱨᱢᱟ ᱡᱟᱠᱤ ᱵᱤᱱ ᱫᱟᱹᱲ ᱞᱮᱫᱼᱟ᱾ ᱫᱟᱹᱲ ᱟᱠᱟᱫ ᱞᱤᱧ, ᱚᱠᱟ ᱨᱮᱦᱚᱸ ᱥᱟᱠᱥᱮᱥ ᱵᱟᱝᱟ ᱯᱩᱨᱟᱹ, ᱢᱟᱱᱮ ᱫᱟᱹᱲ ᱞᱟᱸᱜᱟ ᱩᱛᱟᱹᱨ ᱟᱠᱟᱱᱟᱞᱮ, ᱡᱟᱦᱟᱸ ᱪᱮᱫ ᱠᱚ ᱢᱮᱱᱟ, ᱢᱩᱥᱠᱤᱞ ᱫᱚ᱾ ᱡᱟᱦᱳ, ᱱᱟᱯᱟᱭᱮᱱᱟ ᱵᱤᱱ, ᱱᱟᱯᱟᱭ ᱠᱟᱛᱷᱟ᱾ ᱟᱨ ᱟᱹᱵᱤᱱ ᱢᱟ ᱱᱟᱦᱟᱜ ᱟᱹᱛᱩ ᱫᱚ ᱢᱚᱨᱚᱱᱰᱟ᱾ ᱟᱹᱞᱤᱧ ᱫᱚ ᱢᱚᱨᱚᱱᱰᱟ᱾ ᱟᱨ ᱟᱹᱵᱤᱱ ᱢᱟᱞᱤᱧ ᱵᱟᱲᱟᱭ ᱟᱠᱟᱫ ᱵᱤᱱᱟ, ᱟᱭᱩᱨᱵᱮᱫ ᱪᱮᱛᱟᱱ ᱨᱮᱦᱚᱸ ᱠᱤᱪᱷᱩ ᱱᱚᱞᱮᱡᱽ ᱛᱟᱦᱮᱸ ᱠᱟᱱᱟ, ᱱᱚᱞᱮᱡᱽ ᱢᱮᱱᱟᱜᱼᱟ, ᱛᱟᱦᱮᱸ ᱠᱟᱱᱟ ᱵᱟᱝ, ᱢᱮᱱᱟᱜ ᱜᱮᱭᱟ᱾ ᱦᱳᱭ, ᱛᱚ ᱤᱱᱠᱟᱹ ᱦᱮᱱᱟᱜᱼᱟ, ᱰᱷᱮᱨ ᱫᱚ ᱵᱟᱝ ᱠᱟᱛᱮ ᱨᱮᱦᱚᱸ ᱡᱟᱦᱟᱸ ᱛᱤᱱᱟᱹᱜ ᱢᱮᱱᱟᱜᱼᱟ, ᱤᱱᱟᱹᱜ ᱢᱟ ᱮᱱᱛᱮ ᱨᱮᱦᱚᱸ ᱟᱹᱵᱤᱱ ᱵᱤᱱ ᱞᱟᱹᱭ ᱧᱚᱜᱟ, ᱫᱤᱥᱚᱢ ᱨᱮᱭᱟᱜ ᱡᱟᱦᱟᱸ ᱛᱤᱱᱟᱹᱜ ᱢᱮᱰᱤᱥᱤᱱ ᱵᱤᱱ ᱡᱚᱢ ᱠᱮᱜᱼᱟ ᱟᱨ ᱱᱚᱰᱮᱱᱟᱜ ᱪᱮᱛᱟᱱ ᱨᱮᱭᱟᱜ ᱢᱮᱰᱤᱥᱤᱱ, ᱟᱹᱞᱤᱧᱟᱜ ᱢᱮᱰᱤᱥᱤᱱ ᱨᱮᱭᱟᱜ ᱚᱱᱟ ᱚᱵᱷᱤᱜᱽᱜᱚᱛᱟ ᱟᱨ ᱵᱟᱝᱠᱷᱟᱱ ᱨᱮᱭᱟᱜ ᱱᱟᱦᱟᱜ, ᱢᱟᱱᱮ ᱨᱟᱱ ᱨᱮᱱᱟᱜ ᱫᱟᱲᱮ ᱛᱮᱫ ᱪᱮᱫ ᱞᱮᱠᱟ ᱵᱤᱱ ᱵᱩᱡᱷᱟᱹᱣᱟ? ᱨᱟᱱ ᱨᱮᱭᱟᱜ ᱟᱹᱵᱤᱱ ᱫᱟᱲᱮ ᱜᱚᱴᱟ ᱵᱤᱱ ᱟᱥᱮᱱ ᱠᱮᱫᱮᱭᱟ᱾ ᱦᱚᱸ, ᱨᱟᱱ ᱨᱮᱭᱟᱜ ᱫᱟᱲᱮ ᱫᱚ ᱪᱮᱫ ᱪᱤᱠᱟᱹᱜ ᱠᱟᱱᱟ? ᱨᱟᱱ ᱫᱚ ᱯᱨᱟᱭ ᱜᱮ ᱱᱚᱣᱟ ᱞᱮᱠᱟᱱ ᱜᱮᱠᱚ ᱮᱢᱚᱜ ᱠᱟᱱᱟ᱾ ᱦᱮᱸ ᱪᱮ? ᱛᱚᱵᱮ ᱢᱮᱱ ᱡᱤᱱᱤᱥ ᱧᱮᱞᱚᱜᱚᱜ ᱠᱟᱱᱟ ᱛᱟᱠᱚ, ᱚᱠᱚᱭᱟᱜ ᱚᱠᱟ ᱞᱮᱠᱟ ᱚᱱᱟ ᱯᱚᱨᱤᱢᱟᱬ ᱠᱚ ᱛᱟᱠᱚ ᱚᱠᱟ ᱞᱮᱠᱟ ᱛᱟᱦᱮᱱᱟ, ᱚᱱᱟ ᱢᱟ ᱱᱟᱦᱟᱜ ᱠᱚᱢ ᱵᱮᱥᱤ᱾ ᱚᱱᱟ ᱡᱟᱦᱟᱸ ᱨᱮ ᱡᱟᱦᱟᱸ ᱞᱮᱠᱟ ᱦᱩᱭᱩᱜ ᱠᱟᱛᱷᱟ, ᱚᱱᱟ ᱦᱤᱥᱟᱹᱵ ᱛᱮ ᱵᱟᱝ ᱯᱟᱲᱟᱣ ᱞᱮᱱᱠᱷᱟᱱ ᱩᱱᱤ ᱢᱟ ᱚᱱᱟ ᱛᱮᱢᱟ ᱵᱟᱭ ᱵᱤᱫᱟᱹᱭᱚᱜᱼᱟ᱾ ᱟᱫᱚ ᱡᱟᱦᱳ ᱮᱴᱟᱜ ᱠᱚᱨᱮᱱᱟᱜ ᱡᱟᱦᱟᱸ ᱵᱚᱱ ᱡᱚᱢ ᱟᱠᱟᱫ, ᱵᱟᱵᱚᱱ ᱜᱩᱱ ᱱᱤᱸᱫᱟᱹᱣ ᱠᱚᱣᱟ, ᱩᱱᱠᱩ ᱦᱚᱸ ᱵᱟᱧᱪᱟᱣ ᱠᱟᱛᱮ ᱠᱚ ᱫᱚᱦᱚ ᱟᱹᱜᱩ ᱟᱠᱟᱫ ᱵᱚᱱᱟ, ᱵᱟᱠᱚ ᱠᱤᱞᱤᱭᱟᱨ ᱟᱠᱟᱫ ᱨᱮᱦᱚᱸ ᱜᱤᱧ ᱢᱮᱱᱟ, ᱩᱱᱠᱩ ᱦᱚᱸ ᱥᱟᱨᱦᱟᱣ ᱠᱚᱜᱮᱭᱟ ᱵᱚᱱ᱾ ᱪᱤᱠᱟᱹᱛᱮ ᱮᱴᱟᱜ ᱠᱚᱠᱚ ᱵᱮᱥᱚᱜ ᱠᱟᱱᱟ, ᱟᱵᱚ ᱵᱟᱵᱚᱱ ᱵᱮᱥ ᱟᱠᱟᱱ ᱫᱚ ᱪᱮᱫ ᱪᱤᱠᱟᱹ? ᱮᱴᱟᱜ ᱠᱚᱠᱚ ᱵᱮᱥ ᱟᱠᱟᱱᱟ᱾ ᱚᱱᱠᱟ ᱢᱟ ᱡᱚᱛᱚ ᱰᱟᱠᱛᱚᱨ ᱠᱷᱟᱱᱟ ᱨᱮᱦᱚᱸ ᱡᱚᱛᱚ ᱦᱚᱲ ᱢᱟ ᱚᱱᱟ ᱠᱷᱟᱹᱛᱤᱨ ᱠᱚ ᱨᱮᱯᱷᱟᱨᱚᱜᱼᱟ᱾ ᱦᱳᱭ, ᱦᱳᱭ, ᱦᱳᱭ᱾ ᱚᱱᱟ ᱞᱮᱠᱟᱛᱮ ᱡᱟᱦᱳ ᱱᱚᱰᱮᱱᱟᱜ ᱧᱮᱞ ᱠᱮᱜᱼᱟ ᱞᱤᱧ ᱯᱟᱣᱟᱨᱯᱷᱩᱞ ᱜᱮᱭᱟ, ᱟᱨ ᱱᱚᱰᱮ ᱢᱟᱱᱮ ᱪᱮᱫ ᱞᱮᱠᱟ ᱱᱤᱱᱟᱹᱜ ᱫᱤᱱ ᱵᱷᱤᱛᱨᱤ ᱨᱮ ᱱᱤᱝᱠᱟ ᱦᱩᱭ ᱫᱟᱲᱮᱭᱟᱜ ᱠᱟᱣᱫᱟ, ᱢᱟᱱᱮ ᱫᱚ ᱱᱟᱦᱟᱜ ᱟᱨ ᱚᱱᱟ ᱠᱷᱚᱱ ᱟᱨ ᱪᱮᱫ ᱞᱤᱧ ᱢᱮᱱᱟ? ᱢᱮᱱ ᱫᱟᱲᱮᱭᱟᱜᱼᱟ, ᱢᱮᱱ ᱫᱟᱲᱮᱭᱟᱜᱼᱟ᱾ ᱵᱮᱥᱟᱜ ᱢᱟ ᱵᱮᱥ ᱜᱮᱵᱚᱱ ᱢᱮᱱᱟ᱾ ᱵᱮᱥ ᱜᱮ, ᱦᱳᱭ᱾ ᱟᱨ ᱟᱫᱚ ᱤᱧᱟᱹᱜ ᱢᱮᱱ ᱫᱚ ᱱᱚᱣᱟ ᱜᱮ ᱠᱟᱱᱟ, ᱟᱨ ᱟᱵᱚᱨᱮᱱ, ᱟᱵᱚ ᱢᱟ ᱟᱯᱱᱟᱨ ᱢᱟ ᱯᱟᱨᱢᱟᱱᱮᱱᱴ ᱠᱩᱵᱨᱟᱹᱡ ᱦᱚᱸᱵᱚᱱ ᱵᱟᱝ ᱠᱟᱱᱟ, ᱪᱮ ᱱᱚᱣᱟ ᱯᱮᱥᱟ ᱦᱚᱸ ᱛᱟᱵᱚᱱ ᱵᱟᱝ ᱠᱟᱱᱟ᱾ ᱟᱫᱚ ᱟᱵᱚᱨᱮᱱ ᱦᱚᱲ ᱠᱚ ᱡᱟᱦᱟᱸ ᱨᱮᱜᱮ ᱠᱚ ᱥᱮᱱᱚᱜ, ᱡᱟᱦᱟᱸ ᱨᱮᱜᱮ ᱠᱚ ᱴᱨᱤᱴᱢᱮᱱᱴᱚᱜ, ᱛᱟᱠᱤ ᱯᱩᱭᱥᱟᱹ ᱢᱟ ᱠᱷᱚᱨᱪᱚᱜ ᱜᱮᱭᱟ, ᱚᱱᱟ ᱯᱩᱭᱥᱟᱹ ᱡᱮᱢᱚᱱ ᱞᱟᱹᱠᱛᱤ ᱨᱮ ᱞᱟᱜᱟᱜ ᱢᱮ, ᱟᱨ ᱞᱟᱜᱟᱜ ᱢᱟ ᱡᱟᱦᱟᱸ ᱯᱩᱭᱥᱟᱹ ᱠᱷᱚᱨᱪᱚᱜᱼᱟ, ᱚᱱᱟ ᱡᱮᱢᱚᱱ ᱢᱟᱱᱮ ᱵᱮᱠᱟᱨ ᱟᱞᱚ ᱪᱟᱞᱟᱜ ᱢᱟ᱾ ᱦᱳᱭ᱾ ᱟᱞᱚ, ᱢᱟᱱᱮ ᱪᱮᱫ ᱤᱧ ᱢᱮᱱᱟ, ᱚᱱᱟ ᱠᱟᱹᱦᱩᱲ ᱠᱩᱲᱤᱫ ᱛᱮ ᱟᱞᱚ ᱪᱟᱞᱟᱜ᱾ ᱪᱟᱞᱟᱜ ᱢᱟ, ᱦᱳᱭ, ᱦᱳᱭ᱾ ᱚᱱᱟ ᱫᱚ ᱡᱮᱢᱚᱱ ᱠᱤ ᱠᱟᱹᱢᱤ ᱨᱮ ᱮᱢ ᱢᱟ᱾ ᱠᱟᱹᱢᱤ ᱨᱮ ᱮᱢ ᱢᱟᱭ ᱟᱨ ᱠᱚ ᱵᱮᱥᱚᱜ ᱢᱟ᱾ ᱵᱮᱥᱚᱜ᱾ ᱦᱳᱭ, ᱟᱫᱚ ᱟᱹᱵᱤᱱ ᱦᱚᱸ ᱢᱩᱨᱚᱵᱤ ᱞᱮᱠᱟᱱ ᱦᱚᱲ ᱟᱨ ᱥᱤᱱᱤᱭᱚᱨ ᱦᱚᱲ ᱜᱤᱧ ᱢᱮᱱᱟ᱾ ᱟᱨ ᱦᱚᱸ, ᱵᱟᱝ, ᱥᱤᱱᱤᱭᱚᱨ ᱜᱮᱭᱟᱞᱤᱧ, ᱦᱳᱭ, ᱟᱹᱵᱤᱱ ᱡᱚᱠᱷᱚᱱ, ᱦᱳᱭ, ᱟᱹᱵᱤᱱ ᱡᱚᱠᱷᱚᱱ ᱵᱤᱱ ᱱᱚᱣᱟ ᱨᱟᱱ ᱨᱮᱭᱟᱜ ᱜᱩᱱ ᱯᱟᱣᱟᱨ ᱵᱤᱱ ᱥᱟᱨᱦᱟᱣᱮᱫᱼᱟ, ᱚᱱᱟᱛᱮ ᱤᱧ ᱫᱚ ᱟᱹᱰᱤ ᱨᱟᱹᱥᱠᱟᱹ, ᱟᱹᱰᱤ ᱠᱩᱥᱤᱧ ᱵᱩᱡᱷᱟᱹᱣᱟ᱾ ᱵᱟᱝ, ᱥᱟᱨᱦᱟᱣ ᱨᱮ ᱠᱟᱛᱷᱟ ᱠᱟᱱ ᱜᱮᱭᱟ ᱱᱚᱣᱟ ᱫᱚ᱾ ᱦᱳᱭ᱾ ᱟᱵᱚ ᱢᱟ ᱪᱟᱹᱨᱤ ᱢᱩᱲᱤ ᱠᱷᱚᱱ ᱟᱨ ᱪᱮᱫ ᱦᱮᱱᱟᱜ? ᱵᱟᱥ, ᱵᱟᱥ, ᱨᱮᱦᱮᱫ ᱥᱮᱸᱫᱮᱫ ᱠᱷᱚᱱ᱾ ᱦᱮᱸ, ᱢᱟᱱᱮ ᱡᱟᱦᱟᱸ ᱛᱤᱱᱟᱹᱝ ᱜᱮᱵᱚᱱ ᱧᱮᱞᱮᱫ, ᱟᱵᱚ ᱫᱚ ᱮᱦᱚᱵ ᱠᱷᱚᱱ ᱢᱟᱱᱮ ᱨᱮᱦᱮᱫ ᱟᱨ ᱥᱮᱸᱫᱮᱫ ᱥᱟᱞᱟᱜ ᱟᱵᱚᱣᱟᱜ ᱛᱟᱹᱞᱩᱠ ᱢᱮᱱᱟᱜᱼᱟ᱾ ᱦᱮᱸ ᱥᱮ? ᱠᱟᱹᱡ ᱡᱩᱫᱤ ᱟᱹᱵᱤᱱᱟᱜ ᱡᱚᱢ ᱧᱩ ᱦᱚᱸ, ᱡᱟᱦᱟᱸ ᱵᱚᱱ ᱡᱚᱢ ᱧᱩᱭᱮᱫᱼᱟ, ᱚᱱᱟ ᱦᱚᱸ ᱟᱵᱚᱣᱟᱜ ᱦᱚᱸ ᱢᱟᱱᱮ ᱦᱚᱲᱢᱚ ᱞᱟᱹᱜᱤᱫ ᱠᱟᱱᱟ᱾ ᱟᱨ ᱚᱱᱟ ᱡᱩᱫᱤ ᱵᱤᱥᱛᱤᱢ ᱡᱚᱢ ᱠᱮᱜᱼᱟ, ᱚᱱᱟ ᱦᱚᱸ ᱠᱷᱟᱨᱟᱯᱟ, ᱟᱨ ᱠᱚᱢᱮᱢ ᱡᱚᱢ ᱠᱮᱜᱼᱟ, ᱚᱱᱟ ᱦᱚᱸ ᱠᱷᱟᱨᱟᱯᱟ᱾ ᱠᱷᱟᱨᱟᱯᱟ, ᱦᱮᱸ, ᱦᱮᱸ᱾ ᱡᱮᱛᱮᱱᱟᱜ ᱨᱮᱜᱮ ᱚᱱᱟ ᱫᱚ ᱢᱮᱱᱟᱜ ᱟᱠᱟᱫᱟ᱾ ᱢᱮᱱᱟᱜ ᱜᱮᱭᱟ᱾ ᱟᱫᱚ ᱟᱵᱚ ᱵᱟᱵᱚᱱ ᱵᱟᱲᱟᱭ ᱟᱠᱟᱫ, ᱡᱚᱢᱮᱜᱼᱟ ᱵᱚᱱ, ᱡᱚᱢᱮᱜᱼᱟ ᱵᱚᱱ᱾ ᱦᱳᱭ ᱛᱚ, ᱦᱳᱭ ᱛᱚ᱾ ᱡᱚᱠᱷᱚᱱ ᱦᱟᱸᱜ ᱟᱡᱟᱨ ᱵᱮᱢᱟᱨ ᱵᱟᱹᱲᱛᱤᱭᱮᱱᱟ ᱛᱟᱵᱚᱱ, ᱩᱱ ᱡᱚᱦᱚᱜ ᱛᱮᱵᱚᱱ ᱴᱷᱤᱠᱟᱹᱭᱮᱜᱼᱟ, ᱦᱚ, ᱱᱚᱣᱟ ᱡᱤᱱᱤᱥ ᱱᱚᱝᱠᱟᱭᱮᱱᱟ, ᱚᱱᱠᱟᱭᱮᱱᱟ᱾ ᱟᱫᱚ ᱱᱤᱛᱚᱜ ᱫᱚ ᱟᱹᱵᱤᱱ ᱪᱮᱫ ᱥᱟᱡᱮᱥᱚᱱ ᱫᱤᱥᱚᱢ ᱦᱚᱲ ᱵᱤᱱ ᱮᱢᱟ ᱠᱚᱣᱟ ᱥᱟᱨ? ᱢᱟᱥᱮ ᱟᱹᱵᱤᱱ ᱞᱟᱹᱭ ᱧᱚᱜ ᱵᱤᱱ᱾ ᱵᱟᱝ, ᱚᱸᱰᱮᱞᱤᱧ ᱵᱮᱥ ᱞᱮᱱᱟ, ᱚᱸᱰᱮ ᱵᱟᱝᱟ, ᱚᱸᱰᱮᱞᱤᱧ ᱵᱮᱥ ᱞᱮᱱᱟ᱾ ᱛᱟᱨᱯᱚᱨᱮ ᱚᱱᱟ ᱥᱟᱶᱛᱮ ᱟᱹᱰᱤ ᱜᱟᱱ ᱦᱚᱲ ᱦᱚᱸᱞᱤᱧ ᱵᱷᱮᱡᱟᱭᱮᱫ ᱠᱚᱜᱮᱭᱟ᱾ ᱟᱪᱪᱷᱟ᱾ ᱵᱟᱝ, ᱚᱸᱰᱮ ᱚᱱᱠᱟ ᱚᱱᱠᱟ ᱢᱮᱱᱛᱮ, ᱚᱱᱠᱟ ᱢᱮᱱᱛᱮ, ᱵᱤᱥᱥᱟᱥ ᱯᱮ, ᱯᱟᱹᱛᱭᱟᱹᱣ ᱯᱮ, ᱡᱟ ᱦᱳᱠ᱾ ᱦᱳᱭ, ᱦᱳᱭ, ᱦᱳᱭ᱾ ᱛᱚ ᱦᱚᱲ ᱟᱸᱡᱚᱢ ᱛᱮᱦᱚᱸ ᱮᱛᱚᱦᱚᱵ ᱡᱤᱱᱤᱥ ᱢᱟ ᱯᱟᱹᱛᱭᱟᱹᱣ᱾ ᱯᱟᱹᱛᱭᱟᱹᱣ᱾ ᱨᱟᱱ ᱪᱮᱛᱟᱱ ᱨᱮ ᱯᱟᱹᱛᱭᱟᱹᱣ᱾ ᱵᱟᱭ ᱟᱸᱡᱚᱢᱚᱜ ᱠᱟᱱᱟ, ᱛᱚᱵᱮ ᱫᱚ ᱟᱞᱮ ᱨᱟᱱ ᱞᱟᱹᱭ ᱜᱮᱛᱚ ᱠᱮᱭᱟ᱾ ᱯᱨᱚᱛᱷᱚᱢ ᱯᱟᱹᱛᱭᱟᱹᱣ ᱫᱚ᱾ ᱦᱳᱭ᱾ ᱟᱹᱞᱤᱧᱟᱜ ᱢᱮᱱ ᱫᱚ ᱵᱷᱮᱡᱟᱭᱮᱫ ᱠᱚᱜᱮᱭᱟ᱾ ᱦᱳᱭ᱾ ᱱᱚᱣᱟ ᱡᱟᱭᱜᱟ ᱛᱮ᱾ ᱪᱮᱫ ᱞᱮᱠᱟ ᱵᱤᱱ ᱵᱟᱲᱟᱭ ᱠᱮᱜᱼᱟ ᱵᱤᱱ ᱱᱚᱰᱮ ᱞᱤᱧ ᱨᱟᱱ ᱠᱚᱣᱟ ᱢᱮᱱᱛᱮ? ᱱᱚᱰᱮ ᱫᱚ ᱚᱱᱟ ᱠᱩᱞᱤ ᱠᱩᱯᱩᱞᱤ ᱜᱮ, ᱟᱢ ᱚᱠᱟ ᱠᱷᱚᱱ ᱵᱟᱹᱧ ᱵᱮᱥ ᱮᱱᱟ? ᱢᱤᱫᱴᱟᱝ ᱦᱚᱲ ᱟᱠᱚ ᱚᱲᱟᱜ ᱨᱮᱱ ᱟᱡ ᱫᱟᱹᱭ ᱦᱚᱲᱮ ᱵᱮᱥ ᱟᱠᱟᱱᱟ᱾ ᱩᱱᱤ ᱢᱮᱱ ᱠᱮᱜᱼᱟᱭ, ᱛᱤᱱᱟᱹᱜ ᱵᱟᱢᱚᱨ ᱨᱤᱱᱤᱡ᱾ ᱩᱱᱤ ᱢᱮᱱ ᱠᱮᱜᱼᱟᱭ ᱫᱚ ᱤᱧ ᱫᱟᱹᱭ ᱦᱚᱲ ᱵᱟᱜᱷᱟ ᱨᱤᱱᱤᱡ ᱠᱟᱱᱟᱭ, ᱠᱟᱱᱟᱭ, ᱢᱮᱱᱮᱜᱼᱟᱭ, ᱟᱢ ᱜᱚᱴᱟ ᱫᱤᱥᱚᱢ ᱛᱤᱱᱟᱹᱜ ᱪᱮᱫᱟᱜ ᱮᱢ ᱫᱟᱬᱟᱱ ᱠᱟᱱᱟ, ᱥᱩᱨ ᱨᱮ ᱪᱟᱞᱟᱣ ᱵᱩᱲᱦᱟᱹ ᱢᱮᱥᱮ, ᱢᱮᱱᱮᱜᱼᱟᱭ, ᱱᱚᱣᱟ ᱦᱚᱸ ᱟᱹᱰᱤ ᱠᱚᱰᱟ ᱨᱟᱱ ᱠᱟᱱᱟᱭ ᱢᱮᱱᱛᱮ᱾ ᱟᱪᱪᱷᱟ, ᱵᱮᱥ, ᱯᱟᱹᱛᱭᱟᱹᱣ ᱟᱹᱧ, ᱟᱢᱟᱜ ᱨᱟᱱ ᱠᱟᱛᱷᱟᱢ ᱫᱚᱧ ᱯᱟᱹᱛᱭᱟᱹᱣ ᱞᱮᱱ ᱜᱮᱭᱟ᱾ ᱜᱚᱴᱟ ᱢᱟᱧ ᱵᱤᱰᱟᱹᱣ ᱠᱮᱜᱼᱟ᱾ ᱴᱩᱴᱠᱟᱹ ᱵᱤᱫᱽᱫᱟᱹ ᱦᱚᱸ ᱟᱹᱰᱤ ᱠᱮᱴᱮᱡ ᱜᱮᱭᱟ ᱠᱚ ᱢᱮᱱᱟ᱾ ᱚᱱᱠᱟᱱ ᱠᱟᱛᱷᱟ ᱠᱟᱱᱟ᱾ ᱦᱟᱯᱮ ᱥᱮᱧ ᱪᱟᱞᱟᱣ ᱠᱟᱛᱮ ᱞᱤᱧ ᱴᱨᱟᱭ ᱞᱮᱜᱮ᱾ ᱟᱫᱚ ᱱᱩᱭ ᱚᱱᱟᱛᱮ ᱱᱩᱭ ᱛᱮ ᱵᱚᱭᱦᱟ ᱛᱟᱹᱞᱤᱧ ᱢᱮᱛᱟᱭ ᱠᱟᱱᱟ, ᱫᱮᱞᱟ ᱥᱮ ᱜᱚᱲᱚᱣᱟᱹᱧ ᱢᱮ, ᱞᱟᱝ ᱪᱟᱞᱟᱣ ᱦᱤᱡᱩᱜᱼᱟ, ᱱᱚᱝᱠᱟ ᱱᱚᱝᱠᱟ ᱢᱮᱱᱛᱮ᱾ ᱡᱟᱦᱳ ᱞᱤᱧ ᱦᱮᱡ ᱮᱱᱟ᱾ ᱛᱚ ᱩᱯᱚᱠᱨᱤᱛᱚ ᱮᱱᱟᱞᱤᱧ, ᱚᱱᱟᱜᱮ ᱟᱹᱰᱤ ᱵᱷᱟᱹᱜᱤ ᱞᱤᱧ ᱞᱟᱹᱭᱮᱫᱼᱟ᱾ ᱦᱳᱭ, ᱩᱱᱤ ᱫᱚ ᱵᱟᱢᱵᱚᱨ ᱨᱤᱱᱤᱡ ᱩᱱᱤ ᱫᱷᱩᱱᱩ ᱵᱟᱥᱠᱮ᱾ ᱫᱷᱩᱱᱩ, ᱦᱳᱭ, ᱫᱷᱩᱱᱩ ᱵᱟᱥᱠᱮ, ᱡᱟᱦᱟᱸᱭ ᱰᱤᱮᱞ ᱠᱚᱞᱮᱡᱽ, ᱵᱚᱦᱚᱲᱫᱟ ᱰᱤᱮᱞ ᱠᱚᱞᱮᱡᱽ ᱥᱩᱨ ᱚᱱᱟ ᱵᱷᱟᱜᱟᱵᱟᱸᱫᱤ ᱨᱮ ᱟᱡ ᱫᱟᱹᱭ ᱡᱟᱶᱟᱭ ᱟᱠᱟᱱᱟ᱾ ᱦᱳᱭ, ᱵᱟᱜᱷᱟᱨᱮ, ᱵᱟᱜᱷᱟᱨᱮ᱾ ᱵᱟᱜᱷᱟᱨᱮ᱾ ᱩᱱᱤ ᱦᱚᱸᱭ ᱵᱮᱥ ᱮᱱᱟ, ᱩᱱᱤ ᱫᱚ 25 ᱫᱤᱱ ᱨᱮ ᱵᱮᱥ ᱮᱱᱟᱭ᱾ ᱦᱳᱭ᱾ ᱟᱫᱚ ᱩᱱᱤ ᱨᱚᱠᱟ ᱨᱚᱠᱟ ᱩᱱᱤ ᱫᱚ᱾ ᱵᱩᱡᱷᱟᱹᱣ ᱜᱚᱫ ᱠᱮᱜᱼᱟ ᱠᱚ, ᱦᱳᱭ, ᱧᱟᱢ ᱛᱚᱨᱟ ᱨᱟᱱ ᱱᱚᱣᱟ ᱩᱛᱟᱹᱨ ᱡᱚᱢ ᱠᱮᱜᱼᱟ, ᱮᱴᱟᱜ ᱥᱮᱫ ᱵᱟᱭ ᱡᱚᱢ᱾ ᱚᱱᱟ ᱡᱮ ᱞᱚᱜᱚᱱᱮ ᱪᱟᱵᱟᱭᱮᱱᱟ᱾ ᱟᱫᱚ ᱚᱱᱟᱜᱮ, ᱡᱩᱫᱤ ᱧᱟᱢ ᱛᱚᱨᱟ ᱜᱮ, ᱵᱟᱲᱟᱭ ᱛᱚᱨᱟ ᱜᱮ ᱡᱩᱫᱤ ᱢᱤᱫ ᱦᱚᱲ ᱨᱟᱱᱮ ᱡᱚᱢᱟ, ᱟᱭᱩᱨᱵᱮᱫ ᱛᱮ ᱠᱚᱢᱯᱟᱞᱥᱟᱨᱤ ᱪᱟᱵᱟᱜᱼᱟᱭ, ᱪᱟᱵᱟᱜ ᱛᱟᱭᱟ᱾ ᱱᱚᱣᱟ ᱢᱟ ᱱᱟᱦᱟᱜ ᱱᱚᱜᱼᱚᱭ ᱯᱚᱨᱤᱠᱠᱷᱟ ᱠᱟᱛᱮ ᱧᱮᱞᱚᱜᱚᱜ ᱠᱟᱱᱟ᱾ ᱦᱳᱭ᱾ ᱟᱨ ᱱᱚᱝᱠᱟ ᱜᱮ ᱟᱫᱚ ᱫᱤᱥᱚᱢ ᱦᱚᱲ ᱴᱷᱮᱱ ᱚᱱᱟᱜᱮ ᱡᱳᱨ ᱛᱮᱭᱟᱛᱮ ᱱᱮᱦᱚᱨ ᱛᱟᱦᱮᱱ ᱠᱟᱱᱟ, ᱛᱟᱠᱤ ᱢᱟ ᱟᱯᱮ ᱦᱚᱸ ᱛᱟᱵᱚᱱ, ᱢᱟᱱᱮ, ᱡᱟᱦᱟᱸ ᱨᱮᱜᱮ ᱨᱟᱱᱚᱜ ᱯᱮ, ᱱᱟᱯᱟᱭ ᱛᱮ ᱨᱟᱱᱚᱜ ᱯᱮ, ᱛᱟᱠᱤ ᱚᱱᱠᱟ ᱨᱟᱱᱚᱜ ᱯᱮ, ᱡᱟᱦᱟᱸ ᱛᱤᱱᱟᱹᱜ ᱜᱮ ᱯᱩᱭᱥᱟᱹ ᱠᱷᱚᱨᱪᱚᱜ, ᱚᱱᱟ ᱯᱩᱭᱥᱟᱹ ᱡᱮᱢᱚᱱ ᱠᱟᱹᱢᱤ ᱨᱮ ᱞᱟᱜᱟᱜ ᱢᱟ᱾ ᱱᱩᱠᱤᱱ ᱥᱟᱨ ᱛᱟᱹᱠᱤᱱ ᱠᱤᱱ ᱢᱮᱱ ᱠᱮᱫ ᱞᱮᱠᱟ, ᱜᱚᱢᱠᱮ ᱛᱟᱹᱠᱤᱱ ᱢᱮᱱ ᱠᱮᱫ ᱞᱮᱠᱟ, ᱠᱟᱹᱢᱤ ᱨᱮ ᱞᱟᱜᱟᱜ ᱢᱮ, ᱵᱮᱨᱛᱷᱟ ᱟᱞᱚ ᱪᱟᱞᱟᱜ ᱢᱟ, ᱛᱟᱠᱤ ᱦᱚᱲ ᱵᱚᱱ ᱱᱟᱯᱟᱭᱚᱜ ᱢᱟ, ᱦᱟᱹᱭᱩ ᱦᱟᱹᱭᱩ ᱛᱮ ᱟᱞᱚ ᱵᱚᱱ ᱠᱚᱥᱴᱚᱜ ᱢᱟ᱾ ᱟᱨ ᱵᱮᱥᱚᱜ ᱡᱤᱱᱤᱥ ᱠᱟᱱᱟ ᱱᱚᱣᱟ, ᱥᱤᱭᱳᱨ ᱵᱮᱥᱚᱜ ᱜᱮᱭᱟ᱾ ᱟᱨ ᱡᱩᱫᱤ ᱟᱹᱞᱤᱧ ᱥᱟᱞᱟᱜ ᱠᱚᱱᱴᱟᱠᱴ ᱥᱟᱱᱟ ᱨᱮᱱᱟᱝ ᱢᱮᱱᱟᱜ ᱠᱷᱟᱱ ᱫᱚ, ᱤᱧᱟᱹᱜ ᱱᱚᱢᱵᱚᱨ ᱦᱩᱭᱩᱜ ᱠᱟᱱᱟ 8763604005᱾ ᱟᱨ ᱦᱳᱣᱟᱴᱥᱮᱯ ᱱᱚᱢᱵᱚᱨ ᱦᱩᱭᱩᱜ ᱠᱟᱱᱟ ᱚᱱᱟᱜᱮ ᱱᱟᱦᱟᱜ᱾ ᱛᱟᱯᱚᱨᱮ, ᱵᱟᱝᱟ, ᱚᱱᱟ ᱫᱚ ᱯᱷᱳᱱ ᱯᱮ ᱱᱚᱢᱵᱚᱨ ᱠᱟᱱ ᱛᱟᱹᱞᱤᱧᱟ᱾ ᱟᱨ ᱦᱳᱣᱟᱴᱥᱮᱯ ᱱᱚᱢᱵᱚᱨ ᱫᱚ ᱦᱩᱭᱩᱜ ᱠᱟᱱᱟ 6370681956᱾ ᱫᱚᱦᱲᱟ, 6370681956᱾ ᱚᱱᱟ ᱫᱚ ᱟᱹᱞᱤᱧᱟᱜ ᱦᱳᱣᱟᱴᱥᱮᱯ ᱱᱚᱢᱵᱚᱨ ᱦᱚᱸ ᱠᱟᱱᱟ᱾ ᱴᱷᱤᱠ ᱜᱮᱭᱟ, ᱜᱚᱢᱠᱮ ᱠᱤᱱ ᱢᱟ ᱡᱚᱦᱟᱨ ᱜᱮ᱾ ᱦᱮᱸ, ᱡᱚᱦᱟᱨ ᱜᱮ᱾